ᱮᱱᱟ ᱫᱮᱱᱟ᱾ ᱮᱱᱟ ᱫᱮᱱᱟ᱾ ᱮᱱᱟ ᱛᱷᱤᱨᱩᱜ ᱯᱮ᱾ ᱮᱱᱟ ᱛᱷᱤᱨᱩᱜ ᱯᱮ ᱥᱮ ᱠᱟᱹᱴᱤᱡ᱾ ᱪᱮᱫᱟᱜ ᱞᱮ ᱛᱷᱤᱨᱩᱜᱼᱟ? ᱥᱩᱠ ᱛᱮᱦᱚᱸ ᱠᱟᱹᱴᱤᱡ ᱵᱟᱯᱮ ᱩᱭᱦᱟᱹᱨ ᱦᱚᱪᱚᱧ ᱠᱟᱱᱟ᱾ ᱪᱮᱫ ᱮᱢ ᱩᱭᱦᱟᱹᱨᱟ? ᱦᱮᱸ? ᱮᱱᱟ ᱫᱮ, ᱟᱢ ᱫᱚ ᱵᱟᱢ ᱵᱟᱲᱟᱭᱟ᱾ ᱮᱱᱟ ᱟᱵᱚ ᱴᱚᱞᱟ ᱨᱮ ᱩᱱᱤ ᱱᱟ ᱜᱚᱡ ᱮᱱ ᱫᱚ, ᱩᱱᱤ ᱪᱤᱞᱤ ᱠᱚ ᱢᱮᱛᱟᱭᱟ? ᱢᱟᱫᱷᱩ᱾ ᱚᱱᱟ ᱢᱟᱫᱷᱩ, ᱚᱱᱟ ᱢᱟᱫᱷᱩ᱾ ᱢᱟᱫᱷᱩ ᱫᱚᱭ ᱜᱚᱡ ᱮᱱᱟ᱾ ᱩᱱᱤᱭᱟᱜ ᱠᱟᱛᱷᱟ ᱜᱮ ᱤᱧ ᱢᱟᱧ ᱩᱭᱦᱟᱹᱨᱮᱫ, ᱛᱤᱱ ᱵᱮᱥ ᱦᱚᱲᱮ ᱛᱟᱦᱮᱸ ᱠᱟᱱᱟᱭ ᱢᱟᱥᱮ᱾ ᱦᱳᱭ, ᱦᱮᱸ? ᱟᱫᱚ ᱛᱤᱱ ᱵᱮᱥ ᱦᱚᱲᱮ ᱛᱟᱦᱮᱸ ᱠᱟᱱᱟᱭ᱾ ᱩᱱᱤᱭᱟᱜ ᱠᱟᱛᱷᱟ ᱜᱤᱧ ᱩᱭᱦᱟᱹᱨᱮᱫ, ᱟᱯᱮ ᱦᱮᱡ ᱠᱟᱛᱮᱫ ᱵᱷᱚᱸ ᱵᱷᱚᱸ ᱥᱮᱛᱟ ᱞᱮᱠᱟ ᱯᱮ ᱵᱷᱚᱠᱨᱟᱜ ᱠᱟᱱᱟ᱾ ᱮᱱᱟ ᱫᱮ, ᱟᱫᱚ ᱵᱟᱢ ᱪᱟᱞᱟᱜᱼᱟ ᱟᱢ ᱫᱚ? ᱦᱳᱭ᱾ ᱜᱚᱡ ᱚᱲᱟᱜ? ᱦᱳᱭ᱾ ᱜᱚᱡ ᱚᱲᱟᱜ ᱢᱟᱧ ᱥᱮᱱᱚᱜ ᱜᱮᱭᱟ, ᱟᱫᱚ ᱮᱠᱞᱟ ᱜᱤᱧ ᱵᱩᱡᱷᱟᱹᱣᱮᱫ ᱫᱚ ᱱᱟ, ᱚᱠᱟ ᱞᱮᱠᱟᱧ ᱥᱮᱱᱚᱜᱼᱟ ᱢᱟᱥᱮ? ᱟᱫᱚ ᱦᱮᱱᱟ ᱫᱟᱹᱭ᱾ ᱦᱮᱸ? ᱟᱫᱚ ᱟᱞᱮ ᱫᱚᱞᱮ ᱞᱟᱹᱭᱮᱜᱼᱟ ᱟᱢ ᱮᱠᱞᱟ ᱜᱮ ᱪᱟᱞᱟᱜ ᱢᱮ ᱦᱩᱱᱟᱹᱝ᱾ ᱦᱳᱭ᱾ ᱮᱱᱟ ᱚᱱᱟ ᱢᱟ ᱴᱷᱤᱠ ᱠᱟᱛᱷᱟ ᱜᱮ ᱡᱮ ᱤᱧᱤᱧ ᱥᱮᱱᱚᱜᱼᱟ, ᱢᱮᱱᱠᱷᱟᱱ ᱤᱧ ᱮᱠᱞᱟ ᱫᱚ ᱚᱠᱟ ᱞᱮᱠᱟᱧ ᱥᱮᱱᱚᱜᱼᱟ? ᱥᱟᱶᱛᱮ ᱵᱚᱱ ᱥᱮᱱ ᱠᱚᱜ ᱠᱷᱟᱱ ᱱᱟᱯᱟᱭ ᱠᱚᱜᱼᱟ᱾ ᱟᱨ ᱤᱧ ᱢᱟ ᱫᱟᱹᱭ, ᱤᱧ ᱱᱟᱣᱟ ᱜᱤᱧ, ᱨᱟᱜ ᱦᱚᱸ ᱢᱟ ᱵᱟᱹᱧ ᱵᱟᱰᱟᱭ ᱫᱩᱧ᱾ ᱨᱟᱜ ᱦᱚᱸ ᱵᱟᱢ ᱵᱟᱲᱟᱭᱟ ᱵᱟᱝ? ᱵᱟᱝᱟ᱾ ᱤᱧ ᱢᱤᱫᱴᱤᱧ ᱠᱟᱹᱢᱤᱭᱟ, ᱢᱮᱱᱠᱷᱟᱱ ᱤᱧ ᱟᱨ ᱡᱟᱦᱟᱸᱭ ᱦᱚᱲᱤᱧ ᱧᱟᱢ ᱠᱚᱣᱟ, ᱤᱱᱟᱹᱠᱷᱟᱱ ᱤᱧ ᱵᱚᱫᱚᱞ ᱠᱚ ᱨᱟᱜᱟ, ᱯᱩᱭᱥᱟᱹᱧ ᱮᱢᱟ ᱠᱚᱣᱟ᱾ ᱮᱱᱟ ᱚᱱᱠᱟ ᱵᱷᱟᱲᱟ ᱛᱮᱠᱚ ᱧᱟᱢᱚᱜ ᱠᱟᱱᱟ ᱵᱟᱝᱟ? ᱮᱱᱟ ᱫᱟᱹᱭ ᱟᱸᱡᱚᱢ ᱢᱮ᱾ ᱦᱮᱸ᱾ ᱤᱧ ᱡᱟᱶᱟᱭ ᱢᱟ ᱨᱟᱜ ᱦᱚᱸ ᱵᱟᱭ ᱵᱟᱲᱟᱭᱟ, ᱟᱹᱲᱤᱥᱤᱭᱟᱹ ᱢᱟ ᱟᱹᱲᱤᱥᱤᱭᱟᱹ᱾ ᱟᱹᱲᱤᱥᱤᱭᱟᱹ ᱜᱮᱭᱟᱭ᱾ ᱫᱚᱢᱮ᱾ ᱮᱱᱟ ᱟᱨ ᱤᱧ ᱪᱮᱫ ᱤᱧ ᱞᱟᱹᱭᱟ ᱤᱧ ᱡᱟᱶᱟᱭ ᱠᱟᱛᱷᱟ? ᱡᱩᱫᱤ ᱨᱟᱜ ᱟᱠᱟᱭ ᱥᱮ ᱩᱱᱤ, ᱜᱚᱡ ᱦᱚᱲ ᱦᱚᱸ ᱯᱩᱨᱟᱹ ᱫᱟᱹᱲ ᱵᱮᱨᱮᱫ ᱠᱟᱛᱮ ᱫᱟᱹᱲ ᱜᱚᱫ ᱠᱟᱜᱼᱟ᱾ ᱮᱱᱟ ᱜᱚᱡ ᱦᱚᱲ ᱦᱚᱸᱭ ᱫᱟᱹᱲᱟᱭ? ᱵᱤᱜ ᱵᱟᱱᱴᱤ ᱨᱮᱱᱟᱜ ᱜᱟᱨᱡᱟ ᱫᱚ᱾ ᱩᱱᱟᱹᱜ ᱡᱳᱨᱮ ᱨᱟᱜᱟᱭ ᱵᱟ? ᱮᱱᱟ ᱚᱱᱠᱟ ᱫᱚ ᱵᱟᱝᱟ᱾ ᱮᱱᱟ ᱫᱚ ᱴᱤᱨᱞᱤᱝ ᱞᱮᱢ ᱱᱟ᱾ ᱴᱤᱨᱞᱤᱝ, ᱴᱤᱨᱞᱤᱝ ᱯᱮᱭᱟᱹᱧ, ᱦᱮᱸ? ᱦᱮᱸ, ᱴᱤᱨᱞᱤᱝ᱾ ᱞᱚᱜᱚᱱ ᱞᱚᱜᱚᱱ ᱢᱟ, ᱪᱮᱫ ᱴᱤᱨᱞᱤᱝ ᱯᱮᱭᱟᱹᱧ, ᱦᱮᱸ? ᱟᱯᱮ ᱤᱧ ᱢᱟ ᱱᱟᱥᱮᱱᱟᱜ ᱤᱧ ᱵᱟᱰᱟᱭ ᱜᱮᱭᱟ, ᱟᱯᱮ ᱱᱟᱥᱮᱱᱟᱜ ᱵᱟᱯᱮ ᱵᱟᱰᱟᱭᱟ᱾ ᱢᱟᱲᱟᱝ ᱨᱮᱢ ᱦᱮᱡ ᱟᱠᱟᱱᱟ᱾ ᱯᱩᱭᱞᱩ, ᱦᱮᱸ? ᱯᱩᱭᱞᱩ ᱡᱚᱠᱷᱚᱱ ᱠᱚ ᱵᱚᱞᱚᱱᱟ, ᱯᱩᱭᱞᱩ ᱱᱚᱣᱟ ᱪᱷᱟᱴᱠᱟ ᱟᱹᱣᱨᱤ ᱥᱮᱴᱮᱨᱚᱜ ᱢᱟᱲᱟᱝ ᱨᱮ, ᱦᱮᱸ? ᱟᱹᱣᱨᱤ ᱥᱮᱴᱮᱨᱚᱜ ᱢᱟᱲᱟᱝ ᱨᱮ᱾ ᱱᱚᱜᱼᱚᱭ ᱱᱚᱝᱠᱟ ᱪᱮᱛᱟᱱ ᱥᱮᱫ ᱯᱮ ᱠᱚᱭᱚᱜᱟ, ᱦᱮᱸ? ᱩᱱᱟᱹᱜ ᱪᱮᱛᱟᱱ ᱫᱚ ᱱᱟ ᱵᱟᱝᱟ, ᱱᱤᱱᱟᱹᱜ ᱜᱟᱱ, ᱱᱤᱱᱟᱹᱜ ᱜᱟᱱ᱾ ᱢᱟ, ᱱᱤᱱᱟᱹᱜ᱾ ᱢᱟ᱾ ᱮᱱᱟ, ᱮᱱᱟ ᱥᱤᱫᱷᱟᱹ ᱧᱚᱜ᱾ ᱟᱯᱮ ᱢᱟ ᱞᱟᱛᱟᱨ ᱠᱷᱟᱱ ᱯᱩᱨᱟᱹ ᱵᱚᱦᱚᱜ ᱯᱮ ᱱᱚᱝᱠᱟ ᱩᱛᱟᱹᱨᱮᱜᱼᱟ, ᱟᱨ ᱪᱮᱛᱟᱱ ᱠᱷᱟᱱ ᱯᱩᱨᱟᱹ ᱯᱮ ᱪᱟᱦᱟᱵᱮᱜᱼᱟ᱾ ᱱᱮᱜᱼᱮ ᱱᱤᱱᱟᱹᱜ ᱧᱚᱜ, ᱦᱮᱸ᱾ ᱚ, ᱢᱟᱱᱮ ᱱᱚᱜᱼᱚ ᱱᱟ ᱥᱤᱫᱷᱟᱹ ᱛᱮ ᱵᱟᱝᱟ, ᱯᱩᱨᱟᱹ ᱥᱤᱫᱷᱟᱹ ᱫᱚ ᱵᱟᱝᱟ, ᱱᱟᱥᱮᱱᱟᱜ ᱱᱮ ᱛᱮᱨᱪᱷᱟ ᱧᱚᱜ, ᱪᱮᱫᱟᱜ ᱥᱮ ᱱᱚᱜᱼᱚᱭ ᱱᱚᱛᱮ ᱨᱮ ᱵᱷᱚᱜᱚᱵᱟᱱ ᱫᱚᱠᱚ ᱛᱟᱦᱮᱱᱟ, ᱵᱩᱡᱷᱟᱹᱣ? ᱚ, ᱱᱚᱛᱮ ᱨᱮ ᱵᱟᱝ? ᱦᱳᱭ, ᱱᱚᱜᱼᱚᱭ ᱱᱚᱣᱟ ᱢᱟᱲᱟᱝ ᱥᱮᱫ ᱨᱮ, ᱦᱮᱸ, ᱚᱱᱮ ᱡᱮ ᱠᱩᱞᱦᱤ ᱯᱟᱞᱮ ᱧᱮᱞᱚᱜ ᱠᱟᱱᱟ ᱥᱮ ᱵᱟᱝ? ᱵᱟᱝᱟ, ᱵᱟᱝᱟ, ᱵᱟᱭ ᱧᱮᱞᱚᱜ ᱠᱟᱱᱟ᱾ ᱚᱱᱮ ᱡᱮᱵᱚᱱ ᱵᱚᱞᱚᱱ ᱫᱚ ᱡᱚᱠᱷᱚᱱ ᱥᱮ, ᱦᱮᱸ, ᱦᱮᱸ᱾ ᱯᱩᱭᱞᱩ ᱱᱚᱜᱼᱚᱭ ᱱᱚᱰᱮ ᱛᱤ ᱮᱢ ᱦᱩᱭᱩᱜᱼᱟ᱾ ᱱᱚᱰᱮ᱾ ᱦᱮᱸ᱾ ᱦᱮᱸ᱾ ᱦᱟᱭ ᱨᱮ ᱵᱷᱚᱜᱚᱵᱟᱱ ᱦᱟᱸᱜ ᱞᱟᱹᱭ ᱦᱩᱭᱩᱜᱼᱟ, ᱦᱮᱸ, ᱚᱠᱟ ᱞᱮᱠᱟ ᱯᱮ ᱞᱟᱹᱭᱟ, ᱤᱧᱤᱧ ᱞᱟᱹᱭ ᱟᱯᱮ ᱠᱟᱱᱟ, ᱦᱮᱸ᱾ ᱱᱚᱝᱠᱟ ᱯᱮ ᱠᱚᱭᱚᱜ ᱠᱮᱜᱼᱟ ᱱᱚᱛᱮ, ᱦᱟᱭ ᱨᱮ ᱵᱷᱚᱜᱚᱵᱟᱱ, ᱦᱟᱭ ᱨᱮ ᱵᱷᱚᱜᱚᱵᱟᱱ᱾ ᱮᱱᱟ ᱫᱟᱹᱭ᱾ ᱦᱮᱸ? ᱴᱷᱤᱠᱟᱹ ᱠᱮᱜᱼᱟ? ᱢᱟᱥᱮ, ᱢᱟᱥᱮ, ᱢᱟᱥᱮ᱾ ᱦᱟᱭ ᱨᱮ ᱵᱷᱚᱜᱚᱵᱟᱱ᱾ ᱚᱱᱠᱟ ᱠᱚᱫᱚ ᱵᱟᱝ᱾ ᱟᱢ ᱢᱟᱥᱮ ᱱᱟ ᱞᱟᱹᱭ ᱢᱮ᱾ ᱤᱧ ᱞᱟᱹᱭᱟ? ᱦᱳᱭ᱾ ᱦᱟᱭ ᱨᱮ ᱵᱷᱚᱜᱚᱵᱟᱱ, ᱦᱟᱭ ᱨᱮ ᱵᱷᱚᱜᱚᱵᱟᱱ, ᱮᱱᱟ ᱛᱷᱤᱨᱚᱜ ᱢᱮ᱾ ᱦᱟᱭ ᱨᱮ ᱵᱷᱚᱜᱚᱵᱟᱱ, ᱮᱱᱟ ᱦᱟᱯᱮ, ᱛᱷᱤᱨᱚᱜ, ᱦᱟᱭ᱾ ᱛᱷᱤᱨᱚᱜ ᱢᱮ ᱱᱟ, ᱛᱷᱤᱨᱚᱜ ᱯᱮ᱾ ᱥᱮᱨᱮᱧ ᱟᱠᱷᱲᱟ ᱠᱚ ᱪᱟᱹᱞᱩ ᱠᱟᱜᱼᱟ᱾ ᱢᱟᱥᱮ ᱱᱟ ᱟᱢ ᱢᱟᱥᱮ᱾ ᱢᱟᱱᱟ ᱫᱮ, ᱮᱱᱟ ᱞᱟᱹᱭ ᱤᱧ ᱦᱚᱸ᱾ ᱞᱟᱹᱭᱟᱭ ᱠᱟᱹᱱᱟᱹᱧ ᱢᱟᱥᱮ᱾ ᱦᱟᱭ ᱨᱮ ᱦᱟᱭ, ᱦᱟᱭ ᱨᱮ ᱦᱟᱭ᱾ ᱮᱱᱟ ᱢᱟᱹᱭ, ᱦᱟᱭ ᱨᱮ ᱥᱩᱢᱩᱝ ᱫᱚ ᱵᱟᱝᱟ, ᱵᱷᱚᱜᱚᱵᱟᱱ ᱦᱚᱸ ᱞᱟᱹᱭ ᱢᱮ᱾ ᱮᱱᱟ ᱫᱟᱹᱭ, ᱵᱷᱚᱜᱚᱵᱟᱱ ᱫᱚᱧ ᱦᱚᱧᱦᱟᱨᱟᱭ ᱫᱚ᱾ ᱮᱱᱟᱢ ᱦᱚᱧᱦᱟᱨᱟᱭ ᱠᱷᱟᱱ ᱫᱚ ᱟᱨᱦᱚᱸ ᱪᱮᱫᱟᱜ ᱮᱢ ᱞᱟᱹᱭᱮᱜᱼᱟ? ᱦᱳᱭ᱾ ᱦᱮᱸ? ᱪᱮᱫᱟᱜ ᱮᱢ ᱞᱟᱹᱭᱮᱜᱼᱟ ᱢᱟ? ᱮᱱᱟ ᱚᱱᱟ ᱫᱚ ᱦᱩᱭ ᱢᱮ ᱟᱨ ᱠᱷᱟᱨᱟᱠ ᱢᱮ᱾ ᱠᱷᱟᱨᱟᱠ ᱢᱮᱱᱟᱜ᱾ ᱮᱱᱟ ᱚᱱᱟ ᱫᱚ ᱠᱚᱴᱟᱭᱮᱱᱟ᱾ ᱠᱚᱴᱟᱭᱮᱱᱟ, ᱦᱮᱸ? ᱦᱳᱭ᱾ ᱮᱱᱟ ᱚᱱᱟ ᱫᱚᱢ ᱞᱟᱹᱭ ᱯᱟᱨᱚᱢ ᱠᱮᱜᱼᱟ ᱵᱟ? ᱦᱳᱭ᱾ ᱮᱱᱟ ᱩᱱᱤ ᱢᱟᱭ ᱦᱚᱧᱦᱟᱨᱟᱭᱟ, ᱩᱱᱤ ᱛᱚᱵᱮ ᱨᱟᱜ ᱵᱟᱝ ᱜᱟᱱᱚᱜ ᱛᱟᱭᱟ᱾ ᱮᱱᱟ ᱦᱳᱭ, ᱵᱮᱥ ᱴᱷᱤᱠ᱾ ᱟᱹᱵᱤᱱ ᱡᱟᱦᱟᱸ ᱞᱮᱠᱟ ᱵᱤᱱ ᱨᱟᱜᱮᱜᱼᱟ ᱥᱮ, ᱦᱮᱸ᱾ ᱮᱱᱟ ᱚᱸᱰᱮ ᱩᱱᱠᱩ ᱡᱟᱦᱟᱸ ᱛᱤᱱᱟᱹᱜ ᱠᱚ ᱛᱟᱦᱮᱸ ᱠᱚᱜᱼᱟ ᱜᱚᱡ ᱚᱲᱟᱜ ᱨᱮ, ᱡᱷᱚᱛᱚ ᱦᱮᱡ ᱠᱟᱛᱮ ᱟᱵᱚ ᱜᱮᱠᱚ ᱠᱚᱭᱚᱜ ᱵᱚᱱᱟ᱾ ᱪᱮᱫ ᱞᱮᱠᱟ ᱨᱮ? ᱮᱱᱟ ᱵᱮᱥ ᱴᱷᱤᱠ ᱧᱚᱜ ᱵᱤᱱ ᱞᱟᱹᱭᱟ ᱥᱮ᱾ ᱪᱮᱫ ᱞᱮᱠᱟ ᱞᱤᱧ ᱨᱟᱜ, ᱪᱮᱫ ᱞᱮᱠᱟ ᱞᱤᱧ ᱨᱟᱜ? ᱚᱱᱟ ᱧᱮᱞ ᱵᱤᱱ, ᱤᱧ ᱵᱮᱥ ᱴᱷᱤᱠ, ᱦᱮᱸ, ᱠᱟᱹᱴᱤᱡ ᱡᱷᱟᱹᱞ ᱧᱚᱜ ᱤᱧ ᱨᱟᱜᱮᱜᱼᱟ ᱦᱟᱸᱜ, ᱦᱮᱸ᱾ ᱦᱮᱸ, ᱦᱮᱸ᱾ ᱡᱤᱞᱤᱧ ᱫᱷᱟᱨᱟ, ᱚᱱᱟ ᱵᱮᱥ ᱴᱷᱤᱠ ᱩᱭᱦᱟᱹᱨ ᱵᱤᱱ, ᱦᱮᱸ᱾ ᱟᱪᱪᱷᱟ, ᱴᱷᱤᱠ ᱜᱮᱭᱟ᱾ ᱦᱟᱭ ᱨᱮ ᱵᱷᱚᱜᱚᱵᱟᱱ, ᱛᱤᱱᱟᱹᱜ ᱵᱮᱥᱮᱢ ᱛᱟᱦᱮᱸ ᱠᱟᱱᱟ, ᱵᱟᱹᱜᱤ ᱦᱚᱴᱚ ᱟᱞᱮ ᱫᱚ᱾ ᱡᱩᱫᱤ ᱯᱩᱭᱥᱟᱹ ᱠᱚ ᱦᱟᱸᱜ ᱤᱫᱤ ᱠᱟᱜᱼᱟ, ᱚᱱᱟ ᱠᱚᱵᱤᱱ ᱞᱟᱹᱭ ᱛᱟᱨᱟᱭᱟ᱾ ᱦᱮᱸ᱾ 100 ᱯᱩᱭᱥᱟᱹ ᱴᱟᱠᱟ ᱪᱮᱫᱟᱜ ᱵᱟᱢ ᱨᱩᱣᱟᱹᱲ ᱟᱹᱫᱤᱧᱟ? ᱚᱠᱚᱭᱤᱧ ᱠᱚᱭᱮᱭᱟ? ᱮ ᱫᱟᱹᱭ, ᱦᱮᱸ? ᱚᱱᱟ ᱮᱢ ᱠᱟᱛᱮᱢ ᱜᱚᱡ ᱞᱮᱱᱠᱷᱟᱱ ᱫᱚ ᱟᱹᱰᱤ ᱱᱟᱯᱟᱭ ᱠᱚᱜᱼᱟ᱾ ᱚᱱᱠᱟ᱾ ᱚᱱᱟ ᱫᱚ ᱦᱟᱸᱜ ᱚᱱᱟ, ᱦᱮᱸ᱾ ᱤᱱᱟᱹ ᱛᱟᱭᱚᱢ ᱟᱨ ᱢᱤᱫᱴᱟᱝ ᱥᱤᱱ ᱦᱤᱡᱩᱜᱼᱟ, ᱚᱸᱰᱮ ᱦᱟᱸᱜ ᱱᱚᱣᱟ ᱥᱩᱞᱩᱡ ᱡᱚᱨᱚᱜ ᱛᱟᱵᱚᱱᱟ, ᱦᱮᱸ᱾ ᱚᱸᱰᱮ ᱦᱟᱸᱜ ᱚᱠᱟ ᱞᱮᱠᱟ, ᱦᱮᱸ? ᱚᱱᱟ ᱦᱟᱸᱜ ᱤᱧ ᱞᱟᱹᱭᱮᱜᱼᱟ᱾ ᱱᱚᱸᱰᱮ ᱠᱷᱚᱡ ᱦᱟᱸᱜ ᱯᱮ ᱯᱷᱮᱸᱭᱟ ᱥᱮ, ᱯᱷᱮᱸ ᱯᱚᱨᱮ ᱱᱚᱸᱰᱮ ᱯᱮ ᱜᱤᱰᱤ ᱠᱮᱜᱼᱟ᱾ ᱜᱤᱰᱤ ᱯᱚᱨᱮ ᱱᱚᱣᱟ ᱛᱤ ᱯᱮ ᱱᱚᱝᱠᱟ ᱠᱮᱜᱼᱟ᱾ ᱢᱟᱱᱮ ᱱᱚᱣᱟ ᱫᱚ ᱦᱟᱸᱜ ᱱᱤᱱ ᱢᱟᱨᱟᱝ ᱥᱤᱱ ᱛᱟᱵᱚᱱ ᱫᱚᱨᱠᱟᱨ, ᱦᱮᱸ᱾ ᱱᱚᱣᱟ ᱛᱤ ᱦᱤᱡᱩᱜᱼᱟ, ᱱᱚᱰᱮ ᱦᱤᱡᱩᱜᱼᱟ᱾ ᱱᱚᱰᱮ ᱫᱚ ᱱᱚᱜᱼᱚᱭ ᱱᱚᱣᱟ ᱫᱚ ᱦᱟᱸᱜ ᱡᱩᱲᱩ ᱦᱟᱸᱜ, ᱱᱤᱱᱟᱹᱜ ᱠᱟᱛᱮ ᱡᱩᱲᱩ ᱵᱚᱱ ᱯᱟᱲᱟᱣᱟ᱾ ᱦᱮᱸ, ᱚᱱᱟ ᱫᱚ ᱚᱠᱟ ᱞᱮᱠᱟ ᱢᱟᱥᱮ? ᱱᱤᱱᱟᱹᱜ ᱢᱟᱨᱟᱝ ᱤᱡ ᱥᱤᱢ ᱯᱮ ᱜᱚᱡᱮ ᱠᱷᱟᱱ ᱱᱤᱱᱟᱹᱜ ᱱᱤᱱᱟᱹᱜ ᱞᱮ ᱥᱟᱴᱟᱜᱼᱟ᱾ ᱫᱩᱥᱨᱟ, ᱦᱮᱸ? ᱱᱤᱱᱟᱹᱜ ᱢᱟᱨᱟᱝ ᱤᱡ ᱥᱤᱢ ᱯᱮ ᱜᱚᱡᱮ ᱠᱷᱟᱱ ᱱᱤᱱᱟᱹᱜ ᱱᱤᱱᱟᱹᱜ ᱞᱮ ᱥᱟᱴᱟᱜᱼᱟ᱾ ᱱᱚᱝᱠᱟ ᱠᱟᱜ ᱯᱮ, ᱛᱤ ᱱᱚᱝᱠᱟ ᱠᱟᱜ ᱯᱮ, ᱱᱤᱱᱟᱹᱜ ᱠᱟᱛᱮ ᱵᱚᱱ ᱥᱟᱴᱟᱜᱼᱟ᱾ ᱱᱚᱜᱼᱚᱭ ᱱᱚᱣᱟ ᱮᱠᱥᱚᱱ ᱫᱚ ᱱᱮᱜᱼᱮ ᱱᱚᱰᱮ, ᱦᱮᱸ? ᱱᱚᱰᱮ ᱠᱷᱚᱡ ᱪᱟᱞᱟᱣᱮᱱᱟ, ᱱᱚᱰᱮ ᱦᱮᱡ ᱮᱱᱟ᱾ ᱱᱤᱝᱠᱟᱹ, ᱦᱮᱸ? ᱛᱟᱯᱚᱨᱮ ᱫᱩᱥᱨᱟ, ᱦᱟᱭ ᱨᱮ ᱵᱷᱚᱜᱚᱵᱟᱱ᱾ ᱚᱱᱮ ᱚᱱᱠᱟ, ᱦᱮᱸ? ᱱᱚᱣᱟ ᱫᱚ ᱵᱮᱥ, ᱱᱚᱣᱟ ᱫᱚ ᱵᱮᱥᱟᱜ ᱡᱩᱫᱤ ᱠᱩᱥᱤ ᱢᱚᱱᱮ ᱛᱮᱯᱮ ᱨᱟᱜ ᱟᱭ ᱠᱟᱱᱟ, ᱨᱟᱹᱜᱤ ᱢᱚᱱᱮᱛᱮ ᱨᱟᱜᱟᱜ ᱢᱤᱫᱴᱟᱝ ᱦᱮᱱᱟᱜᱼᱟ᱾ ᱦᱮᱸ᱾ ᱚᱱᱟ ᱦᱚᱸ ᱵᱟᱠᱚ ᱴᱷᱤᱠᱟᱹ ᱫᱟᱲᱮᱭᱟᱜᱼᱟ᱾ ᱦᱮᱸ, ᱢᱟᱥᱮ ᱱᱟ, ᱢᱟᱥᱮ᱾ ᱡᱩᱫᱤ ᱛᱤᱥᱚᱜ ᱮ ᱮᱜᱮᱨ ᱠᱟᱜ ᱯᱮᱭᱟᱭ, ᱦᱳᱭ, ᱦᱳᱭ᱾ ᱛᱤᱥᱚᱜ ᱢᱤᱫᱴᱟᱝ ᱦᱚᱭᱨᱟᱱ ᱠᱟᱜ ᱯᱮᱭᱟᱭ ᱠᱤ? ᱢᱤᱫ ᱡᱚᱠᱷᱟ ᱦᱟᱺᱰᱤ ᱧᱩ ᱞᱮᱫ ᱛᱤᱧᱟᱭ᱾ ᱵᱟᱭ ᱮᱢ ᱠᱟᱜ ᱢᱮᱭᱟ ᱯᱩᱭᱥᱟᱹ᱾ ᱮᱱᱟ, ᱚᱱᱠᱟ ᱜᱮ ᱵᱟᱹᱴᱤ ᱨᱮ ᱵᱟᱹᱜᱤᱭᱟᱜ ᱛᱮ ᱫᱟᱹᱲ ᱠᱮᱫ ᱫᱚᱭ ᱱᱟ᱾ ᱫᱟᱹᱲ ᱠᱮᱫ, ᱨᱟᱹᱜᱤ ᱞᱮᱱᱟ᱾ ᱨᱟᱹᱜᱤ ᱞᱮᱱᱟ᱾ ᱚᱱᱟ ᱫᱚ ᱮᱜᱮᱨᱮᱭᱟᱢ, ᱦᱳᱭ ᱱᱟ? ᱚᱱᱟ ᱫᱚ ᱮᱜᱮᱨ ᱦᱩᱭᱩᱜᱼᱟ᱾ ᱦᱮᱸ᱾ ᱱᱚᱜᱼᱚᱭ ᱱᱚᱝᱠᱟ, ᱦᱮᱸ? ᱦᱮᱸ᱾ ᱚᱱᱟ ᱫᱚ ᱠᱟᱹᱴᱤᱡ ᱵᱟᱨ ᱛᱤ ᱛᱮ, ᱦᱮᱸ? ᱵᱟᱨ ᱛᱤ ᱛᱮ᱾ ᱦᱟᱯᱮ ᱱᱟ, ᱵᱟᱹᱧ ᱴᱷᱤᱠᱟᱹᱭᱮᱫᱼᱟ᱾ ᱛᱤᱸᱜᱩᱭᱟᱞᱮ ᱥᱮ ᱵᱟᱝ? ᱵᱟᱝᱟ ᱱᱟ, ᱤᱧᱤᱧ ᱛᱤᱸᱜᱩᱱ ᱠᱟᱱᱟ, ᱦᱮᱸ᱾ ᱦᱟᱯᱮ ᱱᱟ, ᱱᱚᱝᱠᱟ, ᱱᱚᱜᱼᱚᱭ ᱱᱚᱝᱠᱟ ᱧᱚᱜ, ᱚᱱᱟ ᱫᱚ ᱪᱟᱞᱟᱣ ᱠᱟᱛᱮ ᱱᱚᱜᱼᱚᱭ ᱱᱚᱝᱠᱟ ᱧᱚᱜ ᱫᱩᱲᱩᱵ ᱦᱩᱭᱩᱜᱼᱟ, ᱱᱚᱜᱼᱚᱭ ᱱᱚᱝᱠᱟ ᱧᱚᱜ᱾ ᱦᱮᱸ, ᱚᱱᱠᱟᱢ ᱫᱩᱲᱩᱵ᱾ ᱦᱚᱸ, ᱢᱟᱥᱮ, ᱢᱟᱥᱮ ᱫᱩᱲᱩᱵ ᱯᱮ᱾ ᱱᱚᱜᱼᱚᱭ ᱱᱚᱝᱠᱟ᱾ ᱤᱧ ᱫᱚ ᱱᱟ, ᱤᱧ ᱫᱚ ᱟᱹᱰᱤ ᱪᱮᱦᱨᱟᱧ ᱧᱟᱢᱟ᱾ ᱱᱚᱜᱼᱚᱭ ᱱᱚᱝᱠᱟ ᱫᱩᱲᱩᱵ ᱯᱮ, ᱦᱮᱸ᱾ ᱱᱚᱝᱠᱟ ᱵᱟ, ᱱᱚᱝᱠᱟ᱾ ᱦᱳᱭ, ᱱᱚᱜᱼᱚᱭ ᱱᱚᱝᱠᱟ ᱧᱚᱜ, ᱜᱚᱱᱴᱮ ᱜᱚᱱᱴᱮ ᱵᱷᱤᱲᱟᱹᱣ ᱯᱮ᱾ ᱱᱚᱜᱼᱚᱭ ᱱᱟ, ᱤᱧ ᱫᱚᱧ ᱮᱱᱟ ᱫᱚ ᱥᱟᱵᱤᱱ ᱠᱚᱨᱟ, ᱥᱟᱵᱤᱱ᱾ ᱦᱟᱭ ᱨᱮ ᱵᱟᱪᱷᱟ ᱨᱮ᱾ ᱦᱟᱯᱮ ᱱᱟ᱾ ᱤᱧ ᱫᱚ ᱵᱟᱹᱧ ᱜᱚᱡ ᱟᱠᱟᱱᱟ᱾ ᱮᱱᱟ ᱵᱮᱨᱮᱫ ᱮᱱᱟ᱾ ᱮᱱᱟ ᱤᱧ ᱞᱟᱹᱭ ᱪᱮᱢ ᱜᱚᱡ ᱮᱱᱟ, ᱚᱱᱟᱛᱤᱧ ᱨᱟᱜ ᱟᱢ ᱠᱟᱱᱟ᱾ ᱮᱱᱟ ᱤᱧ ᱫᱚ ᱵᱟᱹᱧ ᱜᱚᱡ ᱟᱠᱟᱱᱟ ᱱᱟ᱾ ᱟᱫᱚ ᱛᱩᱢᱵᱩᱫᱚᱜ ᱠᱟᱱ ᱫᱚ ᱱᱟ᱾ ᱮᱱᱟ ᱚᱱᱟ ᱫᱚᱧ ᱞᱟᱹᱭ ᱟᱯᱮ ᱠᱟᱱᱟ ᱥᱮ᱾ Oh no! ᱞᱟᱹᱭ ᱟᱯᱮ ᱠᱟᱱᱟ ᱥᱮ᱾ ᱱᱚᱜᱼᱚᱭ ᱱᱚᱝᱠᱟ ᱦᱮᱸ? ᱱᱚᱜᱼᱚᱭ ᱱᱚᱝᱠᱟ ᱦᱮᱸ? ᱦᱮᱸ᱾ ᱚᱠᱟ ᱵᱚᱱ ᱞᱟᱹᱭᱮᱫ ᱛᱟᱦᱮᱸᱫ ᱚᱱᱟ ᱮᱜᱮᱨ ᱠᱟᱛᱷᱟ ᱵᱟ? ᱦᱳᱭ᱾ ᱚᱱᱟ ᱮᱜᱮᱨ ᱵᱟᱨ ᱛᱤ ᱛᱮ ᱦᱮᱸ? ᱱᱚᱜᱼᱚᱭ ᱱᱚᱝᱠᱟ ᱠᱟᱛᱮ᱾ ᱦᱟᱭ ᱨᱮ ᱵᱟᱪᱷᱟ ᱨᱮ, ᱡᱟᱞ ᱪᱟᱴᱟ ᱫᱚ ᱵᱟᱢ ᱢᱚᱨᱚᱱ ᱞᱮᱱᱟᱢ ᱵᱷᱟᱹᱜᱤᱭᱮᱱᱟ, ᱯᱩᱭᱥᱟᱹ ᱵᱟᱢ ᱮᱢᱟᱫᱤᱧᱟ, ᱵᱟᱹᱴᱤ ᱫᱚ ᱪᱮᱫᱟᱜ ᱵᱟᱢ ᱜᱟᱥᱟᱣ ᱞᱮᱫᱼᱟ? ᱫᱷᱟᱨᱟᱣ ᱞᱮᱫ ᱛᱟᱢᱟᱧ ᱤᱧᱤᱧ ᱜᱟᱥᱟᱣ ᱛᱟᱢᱟ, ᱦᱟᱺᱰᱤ ᱧᱩᱢ ᱦᱤᱡᱩᱜ ᱠᱟᱱᱟ, ᱵᱟᱹᱧ ᱴᱷᱤᱠᱟᱹ ᱞᱮᱫᱼᱟ᱾ ᱮᱱᱟ ᱪᱮᱫᱟᱜ ᱱᱟ, ᱮ ᱢᱟᱹᱭ, ᱪᱮᱫᱟᱜ ᱱᱟᱢ ᱨᱟᱜᱮᱫ? ᱮᱱᱟ ᱛᱟᱹᱦᱩ ᱫᱟᱭᱟ ᱜᱤᱧ ᱵᱩᱡᱷᱟᱹᱣ ᱠᱮᱫᱟ᱾ ᱚᱱᱟ ᱵᱟᱹᱴᱤ ᱜᱟᱥᱟᱣ ᱠᱟᱛᱷᱟᱧ ᱞᱟᱹᱭ ᱠᱮᱫ ᱠᱷᱟᱱ ᱵᱟ᱾ ᱦᱳᱭ᱾ ᱮᱱᱟ ᱦᱟᱯᱮ ᱱᱟ᱾ ᱱᱚᱣᱟ ᱫᱚ ᱱᱤᱝᱠᱟᱹ ᱜᱮ ᱱᱟ, ᱱᱤᱭᱟᱹ ᱫᱩᱲᱩᱵ ᱨᱮᱫᱚ ᱱᱮᱜᱼᱮ ᱱᱤᱝᱠᱟᱹ ᱜᱮ ᱮᱜᱮᱨ ᱧᱚᱜ ᱦᱩᱭᱩᱜᱼᱟ᱾ ᱦᱮᱸ᱾ ᱵᱩᱡᱷᱟᱹᱣ ᱠᱮᱜᱼᱟ ᱯᱮ? ᱦᱮᱸ? ᱦᱮᱸ᱾ ᱟᱫᱚ ᱱᱚᱰᱮᱧ ᱠᱟᱹᱴᱤᱡ ᱤᱧ ᱯᱚᱨᱤᱠᱠᱷᱟ ᱧᱚᱜ ᱯᱮᱭᱟ, ᱥᱮ ᱪᱮᱫ? ᱯᱚᱨᱤᱠᱠᱷᱟ? ᱦᱳᱭ ᱱᱟ, ᱦᱳᱭ ᱱᱟ᱾ ᱩᱱᱤ ᱢᱟᱹᱭ ᱢᱟᱲᱟᱝ᱾ ᱩᱱᱤ ᱢᱟᱲᱟᱝ ᱵᱟᱝ᱾ ᱢᱟ, ᱢᱟ, ᱱᱟᱥᱮ ᱱᱟᱥᱮ, ᱵᱟᱠᱷᱟᱡ ᱚᱸᱰᱮ ᱪᱟᱞᱟᱣ ᱠᱟᱛᱮ ᱚᱯᱚᱢᱟᱱ ᱫᱚ ᱱᱟ ᱚᱠᱚᱭ ᱥᱮᱱᱚᱜ? ᱚᱠᱟ ᱚᱱᱟ ᱨᱟᱹᱜᱤᱭᱟᱜ ᱥᱮ ᱚᱱᱟ? ᱱᱚᱣᱟ ᱨᱟᱹᱜᱤᱭᱟᱜ ᱢᱟᱥᱮ ᱱᱤᱛᱟᱜ᱾ ᱨᱟᱹᱜᱤᱭᱟᱜ? ᱚᱱᱟ ᱵᱟᱹᱴᱤᱭᱟᱜ ᱜᱮ? ᱦᱳᱭ, ᱢᱟᱥᱮ᱾ ᱦᱟᱯᱮ, ᱚᱱᱠᱟ ᱜᱤᱧ ᱫᱩᱲᱩᱵ ᱟᱹᱨᱩᱵ ᱦᱳᱭ, ᱚᱱᱠᱟ ᱫᱩᱲᱩᱵ ᱦᱩᱭᱩᱜᱼᱟ᱾ ᱮᱱᱟᱢ ᱛᱩᱢᱵᱩᱫᱚᱜᱼᱟ, ᱧᱮᱞ ᱢᱮ, ᱤᱧᱤᱧ ᱵᱟᱝ, ᱛᱩᱢᱵᱩᱫᱚᱜᱼᱟ᱾ ᱤᱧ ᱫᱚ ᱱᱚᱝᱠᱟ ᱫᱚ ᱦᱳᱭ᱾ ᱱᱩᱭ ᱫᱟᱹᱭ ᱞᱮᱠᱟᱱᱟᱜ ᱢᱟ, ᱢᱟ, ᱢᱟ᱾ ᱟᱫᱚ ᱵᱮᱪᱚᱨ ᱫᱩᱲᱩᱵ ᱰᱟᱦᱟᱨᱚᱜ ᱢᱮ᱾ ᱱᱚᱝᱠᱟ ᱜᱚᱲᱚᱣᱟᱹᱧ ᱯᱮ ᱱᱟ᱾ ᱦᱮᱸ, ᱢᱟ᱾ ᱦᱚᱸ, ᱢᱟ, ᱢᱟ᱾ ᱮᱱᱟ ᱡᱟᱞᱮ ᱪᱮᱴᱟ ᱵᱟᱹᱴᱤ ᱠᱚᱢ ᱜᱟᱥᱟᱣ ᱠᱮᱜᱼᱟᱢ, ᱩᱰ ᱠᱮᱜᱼᱟᱢ᱾ ᱮᱱᱟ ᱵᱟᱭ ᱜᱟᱥᱟᱣ ᱠᱟᱜᱼᱟᱭ᱾ ᱵᱟᱭ ᱜᱟᱥᱟᱣ ᱠᱟᱜᱼᱟᱭ ᱵᱟᱹᱴᱤ ᱫᱚ᱾ ᱵᱟᱹᱜᱤ ᱦᱚᱴᱚ ᱠᱟᱜᱼᱟᱭ᱾ ᱵᱟᱭ ᱜᱟᱥᱟᱣ ᱠᱟᱜᱼᱟᱭ᱾ ᱮᱱᱟ ᱟᱢ ᱫᱚᱢ ᱦᱤᱲᱤᱧ ᱪᱟᱵᱟ ᱠᱮᱫ᱾ ᱮᱱᱟ ᱢᱟᱥᱮ ᱟᱢ᱾ ᱤᱧ ᱫᱚ ᱱᱚᱝᱠᱟ ᱜᱤᱧ ᱫᱩᱲᱩᱵᱼᱟ, ᱦᱮᱸ? ᱢᱟ᱾ ᱡᱟᱞ ᱪᱟᱴᱟᱜ ᱢᱚᱨᱚᱱᱚᱜ ᱢᱮ, ᱨᱚᱜᱟ ᱨᱟᱯᱟᱜ, ᱤᱭᱟᱹ, ᱡᱟᱱᱛᱮᱫ᱾ ᱮᱱᱟ ᱱᱚᱝᱠᱟ ᱛᱮᱫᱚ ᱵᱟᱝ ᱜᱟᱱᱚᱜᱼᱟ᱾ ᱮᱱᱟ ᱵᱟᱝᱟ, ᱱᱚᱝᱠᱟ ᱛᱮᱫᱚ ᱱᱩᱠᱩ ᱴᱷᱤᱠᱟᱹ ᱢᱮᱭᱟ, ᱟᱢ ᱫᱚᱢ ᱮᱜᱮᱨᱮ ᱠᱟᱱᱟ᱾ ᱦᱟᱯᱮ ᱵᱮᱥ ᱮᱱᱟ ᱵᱟᱢ ᱴᱷᱤᱠᱟᱹ ᱦᱚᱪᱚᱜᱼᱟ ᱱᱟ᱾ ᱦᱟᱯᱮ ᱥᱮ ᱱᱟ ᱱᱩᱭ ᱱᱟᱣᱟ ᱢᱟᱹᱭ ᱵᱚᱱ ᱢᱮᱛᱟᱭᱟ, ᱢᱟᱥᱮ ᱱᱟ ᱢᱟᱹᱭ, ᱚᱠᱟ ᱞᱮᱠᱟ ᱚᱱᱟ ᱮᱜᱮᱨᱟ? ᱮᱱᱟ ᱢᱟ ᱤᱧ ᱦᱚᱸ ᱜᱚᱲᱚᱣᱟᱹᱧ ᱯᱮ᱾ ᱦᱚᱸ, ᱢᱟ᱾ ᱦᱟᱭ ᱨᱮ, ᱡᱟᱞ ᱪᱟᱴᱟᱜ ᱢᱚᱨᱚᱱ ᱠᱷᱤᱭᱟᱹ ᱵᱟᱹᱴᱤ ᱢᱟᱢ ᱦᱟᱹᱨᱩᱵ ᱴᱚᱠᱟ ᱠᱮᱫ ᱫᱚ᱾ ᱮᱱᱟ ᱢᱟᱹᱭ, ᱦᱟᱯᱮ ᱦᱟᱹᱨᱩᱵ ᱢᱮ ᱱᱟ᱾ ᱵᱟᱹᱴᱤ ᱫᱚ ᱱᱟ ᱵᱟᱭ ᱦᱟᱹᱨᱩᱵ ᱠᱟᱜᱼᱟᱭ᱾ ᱟᱫᱚ ᱱᱟ ᱵᱟᱹᱴᱤ ᱫᱚ ᱧᱩ ᱠᱟᱛᱮᱱ ᱟᱹᱭᱴᱷᱟᱹ ᱛᱮ ᱚᱸᱰᱮ ᱜᱮ ᱵᱟᱹᱜᱤ ᱦᱚᱴᱚᱣᱟᱜᱼᱟᱭ᱾ ᱦᱳᱭ᱾ ᱚ, ᱵᱟᱹᱜᱤ ᱦᱚᱴᱚ ᱠᱟᱜᱼᱟᱭ᱾ ᱦᱳᱭ, ᱟᱨ ᱦᱟᱹᱨᱩᱵ ᱦᱚᱴᱚ ᱠᱟᱜᱼᱟᱭ, ᱱᱩᱭᱮ ᱞᱟᱹᱭᱮᱜᱼᱟᱭ, ᱦᱟᱱᱮ ᱜᱤᱛᱤᱞ ᱠᱮᱜᱼᱟᱢ ᱪᱮᱫ? ᱚᱱᱟ ᱯᱮ ᱞᱟᱹᱭᱮᱜᱼᱟ, ᱮᱱᱟ ᱡᱟᱦᱟᱸ ᱠᱟᱱ ᱜᱮ, ᱟᱫᱚ ᱵᱟᱹᱲᱛᱤ ᱵᱟᱵᱚᱱ ᱴᱤᱨᱱᱤᱝᱚᱜᱼᱟ, ᱦᱮᱸ? ᱦᱮᱸ᱾ ᱵᱟᱠᱷᱟᱡ ᱦᱟᱸᱰᱮ ᱟᱨᱦᱚᱸ ᱠᱚ ᱨᱚᱲ ᱵᱚᱱᱟ, ᱵᱟᱠᱚ ᱦᱮᱡ ᱞᱮᱱᱟ᱾ ᱦᱮᱸ᱾ ᱦᱩᱭᱱᱟ? ᱟᱫᱚ ᱵᱮᱥᱟᱜ ᱫᱚ ᱵᱟᱞᱮ ᱨᱟᱜᱟ᱾ ᱵᱮᱥᱟᱜ ᱵᱚᱱ ᱨᱟᱜᱟ, ᱚᱱᱟ ᱮᱜᱮᱨᱟᱜ ᱫᱚ ᱵᱟᱝᱟ, ᱴᱷᱤᱠᱟᱹ ᱵᱚᱱᱟ ᱠᱚ, ᱦᱮᱸ? ᱦᱮᱸ᱾ ᱵᱮᱥᱟᱜ ᱚᱱᱮ ᱯᱩᱭᱞᱩ ᱚᱠᱟ ᱡᱤᱧ ᱞᱟᱹᱭ ᱠᱮᱫ ᱫᱚ, ᱱᱚᱛᱮ ᱠᱷᱚᱡ ᱱᱚᱣᱟ ᱥᱩᱞᱩᱡ ᱦᱟᱸᱜ ᱡᱚᱨᱚᱜᱼᱟ᱾ ᱦᱮᱸ᱾ ᱱᱚᱸᱰᱮ ᱪᱟᱞᱟᱣᱮᱱ ᱯᱚᱨᱮ ᱱᱚᱸᱰᱮ ᱠᱷᱚᱡ ᱱᱤᱱ ᱢᱟᱨᱟᱝ ᱥᱤᱝ ᱦᱟᱸᱜ ᱜᱚᱡᱮ ᱯᱮ, ᱤᱱᱟᱹ ᱠᱷᱟᱱ ᱱᱤᱱᱟᱹᱜ ᱠᱟᱛᱮ ᱡᱩᱲᱩ ᱵᱚᱱ ᱯᱟᱲᱟᱜᱼᱟ᱾ ᱱᱚᱸᱰᱮ ᱦᱟᱸᱜ ᱦᱤᱡᱩᱜᱼᱟ ᱛᱤ, ᱱᱤᱱᱟᱹᱜ ᱠᱟᱛᱮ ᱦᱟᱸᱜ ᱯᱮ ᱫᱮᱠᱷᱟᱣᱟ, ᱦᱮᱸ᱾ ᱚᱱᱟ ᱦᱟᱸᱜ ᱵᱚᱱ ᱠᱚᱨᱟᱣᱟ ᱢᱤᱫᱴᱟᱝ᱾ ᱟᱨ ᱯᱩᱭᱞᱩᱣᱟᱜ ᱫᱚ ᱯᱩᱭᱞᱩᱣᱟᱜ ᱵᱚ ᱠᱚᱨᱟᱣᱟ, ᱦᱟᱭ ᱨᱮ ᱵᱷᱩᱜᱟᱹᱜ ᱵᱟᱱ ᱜᱟᱰᱟ ᱫᱟᱜ᱾ ᱵᱷᱩᱜᱚᱵᱟᱱ, ᱵᱷᱩᱜᱟᱹᱜ ᱵᱟᱱᱮ ᱞᱟᱹᱭ ᱠᱮᱜᱼᱟᱭ ᱱᱩᱭ᱾ ᱵᱷᱩᱜᱚᱵᱟᱱ᱾ ᱟᱨ ᱦᱟᱹᱱᱤ ᱢᱟ ᱦᱟᱸᱜ ᱵᱟᱭ ᱥᱟᱵᱟ, ᱩᱱᱤ ᱢᱟᱭ ᱦᱚᱧᱦᱟᱨᱟᱭ᱾ ᱦᱚᱧᱦᱟᱨ ᱟᱠᱟᱫᱮ ᱫᱚ᱾ ᱦᱳᱭ, ᱦᱳᱭ, ᱪᱚᱞᱚ ᱵᱚᱱ᱾ ᱪᱚᱞᱚ ᱱᱟ, ᱪᱚᱞᱚ ᱵᱚᱱ, ᱪᱚᱞᱚ ᱵᱚᱱ᱾ ᱪᱚᱞᱚ ᱱᱟ, ᱱᱚᱛᱮ ᱠᱷᱚᱱ ᱜᱮᱵᱚ ᱤᱭᱟᱹ ᱨᱤᱦᱟᱨᱥᱮᱞ ᱱᱚᱛᱮ ᱠᱷᱚᱱ, ᱱᱚᱛᱮ ᱢᱟᱧ ᱞᱟᱹᱭᱟᱫ ᱯᱮ, ᱱᱮᱜᱼᱮ ᱱᱤᱝᱠᱟᱹ ᱛᱮ ᱱᱚᱣᱟ ᱫᱷᱟᱨᱮ ᱫᱷᱟᱨᱮ ᱛᱮ, ᱱᱚᱣᱟ ᱵᱟᱹᱫᱽ ᱫᱷᱟᱨᱮ ᱫᱷᱟᱨᱮ ᱛᱮᱵᱚᱱ ᱨᱟᱜ ᱤᱫᱤᱭᱟ, ᱦᱮᱸ? ᱢᱟ, ᱱᱟ, ᱫᱟᱹᱭ, ᱵᱮᱨᱮᱫ ᱤᱧ ᱢᱮᱱᱟ᱾ ᱦᱟᱸᱰᱮ ᱥᱮᱴᱮᱨᱚᱜ ᱛᱮᱫᱚ ᱵᱷᱟᱹᱜᱤ ᱴᱷᱤᱠ ᱵᱚᱱ ᱨᱟᱜᱟ ᱦᱟᱸᱜ᱾ ᱦᱩᱭᱱᱟ? ᱢᱟ, ᱦᱮᱸ? ᱚᱠᱚᱭ, ᱟᱯᱮ, ᱟᱢ ᱛᱟᱭᱚᱢᱚᱜ ᱢᱮ, ᱢᱟᱹᱭ᱾ ᱱᱚᱰᱮ, ᱤᱧᱤᱧ ᱢᱟᱲᱟᱝ ᱠᱟᱱᱟ, ᱦᱮᱸ? ᱱᱚᱛᱮ ᱠᱷᱚᱡ ᱜᱮᱵᱚᱱ, ᱟᱫᱚ ᱟᱞᱚ, ᱛᱟᱞᱟᱨᱮ ᱟᱞᱚᱯᱮ, ᱦᱮᱸ? ᱛᱟᱞᱟᱨᱤᱧ ᱵᱚᱞᱚᱱᱟ᱾ ᱵᱟᱝᱟ ᱱᱟ᱾ ᱵᱟᱝᱟ ᱱᱟ, ᱛᱟᱦᱮᱸ ᱠᱚᱜ ᱢᱮ, ᱟᱞᱮ ᱟᱢᱟᱜ ᱫᱚ ᱟᱸᱡᱚᱢ ᱜᱮ ᱦᱟᱸᱜ ᱵᱟᱠᱚ ᱟᱸᱡᱚᱢ ᱧᱟᱢᱟ ᱦᱟᱸᱜ᱾ ᱱᱚᱸᱰᱮ ᱠᱷᱚᱡ ᱜᱮ, ᱦᱮᱸ? ᱤᱧ ᱜᱮ ᱦᱟᱸᱜ ᱛᱮᱞᱟ ᱤᱫᱤᱧ ᱯᱮ, ᱦᱮᱸ?